ᱥᱟᱱᱟᱢ ᱠᱚ ᱥᱮᱛᱟᱜ ᱡᱚᱦᱟᱨ᱾ ᱛᱚᱵᱮ ᱛᱤᱦᱤᱧ ᱫᱚ ᱥᱮᱛᱟᱜ ᱨᱮ ᱡᱤᱞᱤᱧ ᱟᱹᱜᱩ ᱟᱠᱟᱫᱟ᱾ ᱱᱚᱜᱼᱚᱭ ᱯᱮ ᱧᱮᱞ ᱮᱫᱟ, ᱡᱤᱞ ᱠᱩᱴᱤ ᱠᱤᱫᱟᱹᱧ ᱟᱨ ᱱᱚᱣᱟᱧ ᱨᱟᱯᱟᱜᱟ, ᱟᱨ ᱨᱟᱯᱟᱜ ᱠᱟᱛᱮ ᱛᱤᱦᱤᱧ ᱫᱚᱞᱮ ᱡᱚᱢᱟ᱾ ᱮᱴᱟᱜ ᱫᱤᱱ ᱢᱟ ᱩᱛᱩ ᱠᱟᱛᱮ ᱞᱮ ᱡᱚᱢᱮᱫ ᱛᱟᱦᱮᱱ, ᱟᱫᱚ ᱛᱤᱦᱤᱧ ᱫᱚ ᱵᱚᱞᱮ ᱨᱟᱯᱟᱜ ᱠᱟᱛᱮ ᱞᱮ ᱡᱚᱢᱟ᱾ ᱟᱫᱚ ᱪᱮᱫ ᱞᱮᱠᱟ ᱵᱟᱝ ᱥᱤᱵᱤᱞ ᱨᱟᱯᱟᱜ ᱡᱤᱞ, ᱯᱟᱥᱮᱡ ᱟᱯᱮ ᱯᱮ ᱡᱚᱢ ᱞᱮᱜᱟᱣ ᱟᱠᱟᱫ ᱜᱮᱭᱟ᱾ ᱤᱧ ᱫᱚ ᱵᱟᱹᱧ ᱡᱚᱢ ᱞᱮᱜᱟᱣ ᱠᱟᱫᱟ᱾ ᱟᱫᱚ ᱛᱤᱦᱤᱧ ᱫᱚ ᱢᱟᱱᱮ ᱨᱟᱯᱟᱜ ᱠᱟᱛᱮ ᱞᱮ ᱡᱚᱢᱟ᱾ ᱚᱱᱟᱛᱮ ᱱᱚᱜᱼᱚᱭ ᱨᱟᱯᱟᱜ ᱮᱫ ᱠᱟᱱᱟ᱾ ᱱᱚᱜᱼᱚᱭ ᱡᱤᱞ ᱦᱚᱸ ᱚᱸᱰᱮ ᱢᱮᱱᱟᱜᱼᱟ᱾ ᱱᱚᱣᱟ ᱫᱚ ᱤᱧ ᱛᱮᱫ ᱠᱟᱱᱟ, ᱚᱱᱟ ᱡᱤᱞ ᱛᱮ᱾ ᱟᱫᱚ ᱱᱚᱜᱼᱚᱭ ᱨᱟᱯᱟᱜ ᱮᱫᱟ᱾ ᱪᱮᱫ ᱞᱮᱠᱟ ᱵᱟᱝ ᱤᱥᱤᱱᱮᱱ ᱜᱮᱥ ᱨᱮ ᱨᱟᱯᱟᱜ᱾ ᱛᱤᱦᱤᱧ ᱜᱮ ᱜᱮᱥ ᱨᱮ ᱨᱟᱯᱟᱜ ᱞᱮᱠᱟᱭᱫᱟ᱾ ᱵᱮᱥ ᱫᱚ ᱵᱮᱥ ᱜᱮᱭᱟ, ᱢᱮᱱᱠᱷᱟᱱ ᱟᱝᱜᱽᱨᱟ ᱨᱮ, ᱥᱮᱸᱜᱮᱞ ᱟᱝᱜᱽᱨᱟ ᱨᱮ ᱞᱮᱠᱟ ᱨᱟᱯᱟᱜ ᱫᱚ ᱴᱮᱥᱴᱤ ᱵᱟᱝ ᱟᱹᱭᱠᱟᱹᱜ ᱠᱟᱱᱟ᱾ ᱱᱚᱣᱟ ᱜᱮᱥ ᱨᱮᱭᱟᱜ ᱫᱚ ᱟᱹᱰᱤ ᱴᱮᱥᱴᱤ ᱫᱚ ᱵᱟᱝ ᱟᱹᱭᱠᱟᱹᱜ ᱠᱟᱱᱟ᱾ ᱥᱮᱸᱜᱮᱞ ᱟᱝᱜᱽᱨᱟ ᱞᱮᱠᱟ ᱫᱚ ᱟᱹᱰᱤ ᱴᱮᱥᱴᱤ᱾ ᱟᱫᱚ ᱦᱚᱸᱜᱼᱚ ᱱᱚᱣᱟ ᱛᱩᱞᱩᱡ ᱤᱧ ᱡᱚᱢ ᱞᱮᱜᱮ᱾ ᱚᱱᱠᱟ ᱛᱮᱜᱮ ᱪᱤᱠᱟᱹᱭᱟ ᱢᱮᱱ ᱠᱟᱛᱮ ᱨᱟᱯᱟᱜ ᱠᱤᱫᱟᱹᱧ᱾ ᱱᱚᱣᱟ ᱫᱚᱧ ᱴᱮᱥᱴᱤᱝ ᱞᱮᱜᱟ ᱠᱮᱫᱟ᱾ ᱵᱮᱥ ᱜᱮ᱾